ᱤᱧ ᱯᱟᱥᱴᱟ ᱠᱷᱚᱱ ᱡᱚᱦᱟᱨ, ᱟᱨ ᱛᱮᱦᱮᱧᱟᱜ ᱵᱞᱚᱜ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱜᱟᱹᱫᱷᱤ ᱪᱟᱞᱟᱣ ᱦᱩᱭᱩᱜ ᱠᱟᱱᱟ᱾ ᱤᱧ ᱫᱚ ᱟᱞᱮ ᱥᱮᱫᱟᱜ ᱯᱟᱜᱚ ᱫᱚ ᱱᱚᱜᱼᱚ ᱱᱚᱝᱠᱟ ᱯᱩᱨᱟᱹ ᱠᱩᱦᱩᱲᱤ ᱯᱟᱜᱚ ᱮᱢ ᱟᱠᱟᱫᱼᱟᱭ, ᱟᱨ ᱨᱤᱢᱤᱞ ᱟᱠᱟᱫᱼᱟᱭ, ᱫᱟᱜ ᱦᱤᱡᱩᱜ ᱨᱮᱱᱟᱜ ᱥᱚᱢᱵᱷᱟᱵᱚᱱᱟ ᱢᱮᱱᱟᱜᱼᱟ ᱥᱮ ᱪᱮᱫ ᱞᱮᱠᱟ ᱦᱟᱸᱜ, ᱟᱹᱰᱤ ᱠᱩᱦᱟᱹᱭ ᱨᱤᱢᱤᱞ ᱟᱠᱟᱫᱼᱟ᱾ ᱱᱤᱛᱚᱜ ᱫᱚ ᱯᱩᱨᱟᱹ ᱠᱚᱰᱨᱟᱭ ᱨᱤᱢᱤᱞ ᱟᱠᱟᱫᱼᱟ᱾ ᱨᱮᱭᱟᱲ ᱠᱟᱱ ᱜᱮᱭᱟ ᱦᱟᱸᱜ ᱟᱹᱰᱤ ᱯᱚᱦᱚ, ᱮᱱᱛᱮ ᱨᱮᱦᱚᱸ ᱵᱟᱝ ᱜᱟᱹᱫᱷᱤ ᱞᱮᱱᱠᱷᱟᱱ ᱦᱟᱸᱜ ᱵᱮᱥ ᱢᱟ ᱵᱟᱭ ᱵᱩᱡᱷᱟᱹᱜᱼᱟ᱾ ᱟᱫᱚ ᱜᱟᱹᱫᱷᱤ ᱦᱩᱭ ᱵᱟᱲᱟ ᱠᱟᱛᱮᱫ ᱦᱟᱸᱜ ᱰᱤᱭᱩᱴᱤ ᱥᱮᱫ ᱪᱟᱞᱟᱣ ᱦᱩᱭᱩᱜᱼᱟ᱾ ᱰᱤᱭᱩᱴᱤ ᱢᱚᱛᱞᱚᱵ ᱫᱚ ᱦᱟᱸᱜ ᱚᱱᱠᱟ ᱫᱚ ᱡᱟᱦᱟᱱᱟᱜ ᱵᱤᱡᱽᱱᱮᱥ ᱠᱚ ᱪᱮ ᱪᱮᱫ ᱚᱯᱷᱤᱥᱤᱭᱟᱞ ᱰᱤᱭᱩᱴᱤ ᱠᱚᱫᱚ ᱵᱟᱝᱟ, ᱱᱟᱞᱦᱟ ᱠᱟᱹᱢᱤ ᱦᱟᱸᱜ ᱤᱧ ᱪᱟᱞᱟᱜᱼᱟ᱾ ᱦᱚᱞᱟ ᱢᱟᱫᱷᱮᱨ ᱠᱷᱚᱱᱤᱧ ᱱᱟᱞᱦᱟ ᱠᱟᱱᱟ, ᱨᱚᱵᱤᱵᱟᱨ ᱦᱤᱞᱳᱜ ᱠᱷᱚᱱ ᱫᱚ᱾ ᱟᱫᱚ ᱚᱱᱟᱛᱮ ᱠᱚᱱᱴᱤᱱᱤᱭᱩ ᱵᱷᱤᱰᱤᱭᱳ ᱦᱟᱸᱜ ᱵᱟᱹᱧ ᱟᱯᱞᱳᱰ ᱫᱟᱲᱮᱭᱟᱜ ᱠᱟᱱᱟ᱾ ᱟᱫᱚ ᱡᱟᱦᱟᱸ ᱛᱤᱱᱟᱹᱜ ᱛᱟᱵᱚᱱ ᱯᱮ ᱧᱮᱞᱮᱜᱼᱟ, ᱛᱚ ᱟᱞᱚᱯᱮ ᱟᱹᱲᱤᱥᱚᱜᱼᱟ, ᱪᱮᱱᱮᱞ ᱥᱟᱶ ᱡᱚᱲᱟᱣ ᱛᱟᱦᱮᱸ ᱠᱚᱜ ᱯᱮᱜᱮ᱾ ᱟᱨ ᱛᱮᱦᱮᱧ ᱦᱟᱸᱜ ᱠᱟᱹᱢᱤ ᱠᱷᱚᱱ ᱦᱮᱡ ᱠᱟᱛᱮᱫ ᱫᱚ ᱦᱟᱸᱜ ᱚᱠᱟ ᱪᱮᱫ ᱫᱷᱟᱢᱚ ᱪᱮ ᱪᱮᱫ ᱦᱩᱭᱩᱜ ᱠᱟᱱᱟ, ᱚᱸᱰᱮ ᱦᱟᱸᱜ ᱞᱮ ᱪᱟᱞᱟᱜᱼᱟ᱾ ᱟᱨ ᱨᱮᱱᱟᱜ ᱡᱷᱟᱞᱟᱠ ᱠᱤᱪᱷᱤ ᱦᱟᱸᱜ ᱤᱧ ᱫᱮᱠᱷᱟᱣ ᱧᱚᱜ ᱟᱯᱮᱭᱟᱹᱧ ᱦᱟᱸᱜ ᱛᱟᱵᱚᱱ᱾ ᱜᱟᱹᱫᱷᱤ ᱵᱟᱲᱟ ᱦᱩᱭ ᱞᱮᱱ ᱜᱮᱵᱚᱱ, ᱧᱮᱞ ᱦᱩᱭᱩᱜᱼᱟ᱾ ᱟᱨ ᱱᱚᱜᱼᱚ ᱱᱚᱝᱠᱟ ᱦᱟᱸᱜ ᱟᱞᱮ ᱥᱮᱫᱟᱜ ᱜᱟᱹᱰᱭᱟᱹ ᱠᱚᱫᱚ ᱦᱟᱸᱜ ᱵᱟᱹᱪᱩᱜ ᱟᱹᱱᱤᱡ, ᱡᱷᱟᱨᱱᱟ ᱨᱮᱞᱮ ᱜᱟᱹᱫᱷᱤᱜ ᱠᱟᱱᱟ᱾ ᱡᱷᱟᱨᱱᱟ ᱦᱟᱸᱜ ᱤᱧ ᱫᱮᱠᱷᱟᱣ ᱧᱚᱜ ᱟᱯᱮ ᱠᱟᱱᱟ᱾ ᱚᱱᱟ ᱱᱚᱰᱮ ᱛᱮ ᱠᱷᱚᱱ ᱫᱟᱜ ᱦᱤᱡᱩᱜ ᱠᱟᱱᱟ᱾ ᱡᱷᱟᱨᱱᱟ ᱨᱮᱜᱮ ᱦᱟᱸᱜ ᱜᱟᱹᱫᱷᱤ ᱦᱩᱭᱩᱜᱼᱟ, ᱱᱚᱰᱮ ᱦᱟᱸᱜ ᱜᱟᱹᱫᱷᱤ ᱦᱩᱭᱩᱜᱼᱟ᱾ ᱱᱚᱜᱼᱚᱭ ᱡᱟᱦᱟᱸ ᱧᱮᱞᱚᱜ ᱠᱟᱱᱟ ᱱᱚᱰᱮ ᱜᱟᱹᱫᱷᱤ ᱦᱩᱭ ᱠᱟᱛᱮᱫ ᱦᱟᱸᱜ ᱫᱟᱠᱟ ᱠᱚ ᱡᱚᱢ ᱵᱟᱲᱟ ᱠᱟᱛᱮᱫ ᱠᱟᱹᱢᱤ ᱥᱮᱫ ᱪᱟᱞᱟᱣ ᱦᱩᱭᱩᱜᱼᱟ᱾ ᱚᱱᱮ ᱮᱱᱟᱝ ᱨᱤᱧ ᱞᱟᱹᱭ ᱠᱮᱫ ᱛᱟᱵᱚᱱ, ᱩᱴᱷᱟᱹᱣ ᱩᱛᱟᱹᱨᱚᱜ ᱠᱟᱹᱱᱟᱹᱧ ᱦᱟᱸᱜ ᱱᱟᱞᱦᱟ᱾ ᱟᱛᱨᱟ ᱦᱚᱨ ᱫᱚᱧ ᱥᱮᱴᱮᱨ ᱜᱚᱫ ᱟᱠᱟᱱᱟ᱾ ᱟᱫᱚ ᱫᱟᱜ ᱮ ᱧᱩᱨᱮᱜᱼᱟ ᱟᱞᱮ ᱥᱮᱫ ᱫᱚ, ᱱᱤᱛᱚᱜ ᱫᱚ ᱧᱩᱨ ᱩᱛᱟᱹᱨ ᱠᱮᱜᱼᱟᱭ᱾ ᱮᱱᱟᱝ ᱠᱷᱚᱱᱤᱧ ᱞᱟᱹᱭ ᱟᱯᱮ ᱠᱟᱱ ᱛᱟᱦᱮᱸᱫ ᱜᱮ ᱟᱞᱮ ᱥᱮᱫ ᱫᱚ ᱫᱟᱜ ᱨᱮᱱᱟᱜ ᱥᱚᱢᱵᱷᱟᱵᱚᱱᱟ ᱢᱮᱱᱟᱜᱼᱟ ᱢᱮᱱᱛᱮ᱾ ᱟᱫᱚ ᱱᱤᱛᱚᱜ ᱢᱟ ᱦᱟᱸᱜ ᱥᱚᱢᱵᱷᱟᱵᱚᱱᱟ ᱫᱚ ᱪᱮᱫ, ᱫᱟᱜ ᱮ ᱧᱩᱨ ᱩᱛᱟᱹᱨ ᱠᱮᱜᱼᱟ᱾ ᱱᱟᱥᱮ ᱱᱟᱥᱮ ᱧᱩᱨᱮᱜᱼᱟ, ᱟᱨ ᱠᱤᱪᱷᱩ ᱜᱷᱟᱹᱲᱤᱡ ᱯᱚᱨᱮ ᱫᱚ ᱦᱟᱸᱜ ᱟᱨ ᱜᱮ ᱨᱮᱥᱮ ᱧᱩᱨ ᱫᱟᱲᱮᱭᱟᱜᱼᱟ᱾ ᱵᱟᱭ ᱨᱚᱲᱚᱜᱚᱜ ᱠᱟᱱᱟ, ᱯᱩᱨᱟᱹ ᱠᱩᱲᱦᱟᱹ ᱛᱮ ᱦᱮᱸᱫᱮ ᱩᱛᱟᱹᱨ ᱟᱠᱟᱫᱼᱟᱭ, ᱧᱩᱛ ᱩᱛᱟᱹᱨ ᱟᱠᱟᱱᱟ᱾ ᱚᱱᱟ ᱪᱤᱠᱟᱹ ᱵᱮᱠᱜᱨᱟᱣᱩᱱᱰ ᱠᱚᱦᱚᱸ ᱵᱮᱥ ᱜᱮ ᱵᱟᱭ ᱧᱮᱞᱚᱜ ᱠᱟᱱᱟ᱾ ᱵᱟᱹᱛᱤᱭᱟᱹ ᱩᱛᱟᱹᱨ ᱞᱟᱹᱜᱤᱫ ᱦᱟᱸᱜ ᱮ ᱯᱟᱞᱮᱫ ᱡᱟᱦᱟᱸ ᱞᱮᱠᱟ ᱧᱮᱞᱚᱜ ᱠᱟᱱᱟ᱾ ᱢᱟᱨᱠᱮᱴ ᱠᱚᱢᱯᱞᱮᱠᱥ ᱩᱛᱟᱹᱨ ᱦᱟᱸᱜ ᱞᱮ ᱦᱮᱡ ᱥᱮᱴᱮᱨ ᱟᱠᱟᱱᱟ, ᱟᱨ ᱪᱮᱫ ᱪᱟᱢᱚᱪ ᱯᱟᱞᱮ ᱦᱟᱸᱜ ᱞᱮ ᱠᱤᱨᱤᱧ ᱞᱟᱹᱜᱤᱫᱚᱜ᱾ ᱢᱟᱱᱮ ᱛᱟᱭᱱᱚᱢ ᱧᱚᱜ ᱮᱱᱟᱞᱮ ᱱᱟᱥᱮᱱᱟᱜ ᱦᱟᱸᱜ, ᱟᱫᱚ ᱠᱚᱯ ᱠᱚᱞᱮ ᱧᱮᱞ ᱵᱟᱲᱟ ᱧᱚᱜᱮᱜᱼᱟ, ᱟᱹᱰᱤ ᱠᱚᱰᱨᱟ ᱠᱚᱰᱨᱟ ᱠᱚ ᱟᱹᱜᱩ ᱟᱠᱟᱫᱼᱟ᱾ ᱠᱟᱸᱪᱟ ᱜᱤᱞᱟᱹᱥ? ᱠᱚᱯ ᱫᱚ ᱪᱮᱫ ᱞᱮᱠᱟ ᱠᱚ ᱫᱟᱢᱟ? ᱦᱚᱞᱟ ᱫᱚᱠᱚ ᱵᱷᱤᱲ ᱩᱛᱟᱹᱨ ᱞᱮᱱᱟ, ᱛᱮᱦᱮᱧ ᱫᱚ ᱦᱟᱸᱜ ᱦᱚᱲ ᱫᱚ ᱵᱟᱹᱱᱩᱜ ᱠᱚᱣᱟ᱾ ᱫᱷᱟᱢᱚ ᱠᱚᱫᱚ ᱦᱟᱸᱜ ᱠᱚ ᱪᱟᱵᱟ ᱤᱫᱤ ᱜᱚᱫ ᱟᱠᱟᱫ ᱯᱟᱠᱟᱯᱟᱠᱤ, ᱟᱞᱮ ᱛᱟᱭᱚᱢ ᱧᱚᱜ ᱟᱠᱟᱱᱟᱞᱮ᱾ ᱱᱚᱜᱼᱚᱭ ᱱᱚᱰᱮ ᱠᱚᱱᱴᱟ ᱵᱟᱞᱟ ᱦᱟᱸᱜ ᱠᱚ ᱱᱚᱜᱼᱚᱭ᱾ ᱪᱟᱢᱚᱪ ᱠᱚ ᱛᱟᱞᱮ ᱠᱚ ᱵᱟᱪᱷᱟᱣ ᱵᱟᱲᱟᱭᱮᱫᱼᱟ᱾ ᱩᱠᱩᱨᱭᱟ ᱪᱟᱢᱚᱪ, ᱢᱟᱥᱮ ᱫᱮᱠᱷᱟᱣ ᱧᱚᱜ ᱵᱤᱱ ᱪᱟᱢᱚᱪ᱾ ᱱᱚᱜᱼᱚᱭ, ᱱᱚᱜᱼᱚᱭ, ᱱᱚᱜᱼᱚᱭ᱾ ᱦᱚᱸ, ᱚᱱᱠᱟᱱ ᱪᱟᱢᱚᱪ᱾ ᱟᱴᱴᱤ ᱪᱟᱢᱚᱪ ᱦᱟᱛᱟᱣ ᱦᱩᱭᱱᱟ, ᱱᱚᱜᱼᱚᱭ ᱠᱚᱱᱴᱟ ᱵᱟᱞᱟ ᱦᱟᱜ ᱟᱨ ᱥᱟᱫᱟ ᱵᱟᱞᱟ ᱦᱟᱜ, ᱵᱟᱨᱭᱟ ᱯᱩᱱᱭᱟᱹ, ᱡᱚᱛᱚ ᱛᱮ ᱟᱴᱴᱤ᱾ ᱯᱮᱠ ᱠᱚᱨ ᱫᱤᱭᱚ᱾ ᱠᱚᱨᱟ ᱠᱚᱯ ᱢᱮᱱᱟᱜᱼᱟ, ᱟᱹᱰᱤ ᱯᱨᱚᱠᱟᱨ ᱠᱚᱯ ᱢᱮᱱᱟᱜᱼᱟ᱾ ᱚᱱᱟ ᱯᱞᱟᱥᱴᱤᱠ ᱨᱮᱱᱟᱜ᱾ ᱨᱩᱣᱟᱹᱲ ᱚᱠᱛᱚ ᱨᱮ ᱦᱟᱸᱜ ᱠᱚᱯ ᱞᱮ ᱠᱤᱨᱤᱧ ᱛᱟᱨᱟᱭ ᱞᱟᱹᱜᱤᱫ ᱫᱚ᱾ ᱟᱫᱚ ᱢᱟᱨᱟᱝ ᱢᱟᱨᱟᱝ ᱟᱜ ᱜᱮ ᱛᱟᱞᱮ ᱠᱚ ᱵᱟᱪᱷᱟᱣᱮᱫᱼᱟ᱾ ᱱᱚᱜᱼᱚ ᱱᱚᱝᱠᱟ ᱟᱹᱰᱤ ᱯᱨᱚᱠᱟᱨᱟᱜ ᱢᱮᱱᱟᱜᱼᱟ᱾ ᱦᱚᱲ ᱢᱟᱱᱮ ᱠᱟᱪᱚ ᱧᱮᱞ ᱛᱮᱜᱮ ᱞᱮ ᱵᱷᱮᱣᱱᱟ ᱩᱛᱟᱹᱨᱚᱜ ᱠᱟᱱᱟ, ᱚᱠᱟ ᱵᱚᱱ ᱤᱫᱤᱭᱟ ᱚᱠᱟ ᱫᱚ ᱵᱟᱝᱟ᱾ ᱚᱱᱮ ᱩᱱᱟᱹᱜ ᱠᱚᱰᱨᱟ ᱠᱚᱰᱨᱟ ᱦᱟᱸᱜ ᱦᱮᱡ ᱟᱠᱟᱱᱟ᱾ ᱠᱟᱹᱴᱤᱡᱟᱜ ᱥᱮᱬᱟ ᱦᱟᱸᱜ ᱞᱟᱹᱴᱩᱣᱟᱜ ᱵᱟᱞᱮ ᱠᱩᱥᱤᱭᱟᱜ ᱠᱟᱱᱟ, ᱛᱟᱨᱟ ᱫᱚᱞᱮ ᱠᱩᱥᱤᱭᱟᱜ ᱠᱟᱱᱟ᱾ ᱚᱱᱠᱟ ᱢᱩᱪᱟᱹᱫ ᱚᱠᱛᱚ ᱨᱮᱞᱮ ᱠᱤᱨᱤᱧ ᱛᱟᱨᱟᱭ ᱞᱟᱹᱜᱤᱫ᱾ ᱵᱟᱪᱷᱟᱣ ᱠᱮᱜᱼᱟ ᱚᱱᱮ ᱪᱷᱚᱴᱤ ᱦᱟᱸᱜ ᱪᱟᱞᱟᱜ ᱚᱠᱛᱚ ᱨᱮ᱾ ᱚᱱᱟ ᱠᱚᱯ ᱞᱮ ᱵᱟᱪᱷᱟᱣ ᱠᱮᱜᱼᱟ ᱪᱷᱚᱴᱤ᱾ 100 ᱠᱷᱚᱱᱟᱜ ᱟᱹᱰᱤ ᱜᱟᱹᱦᱤᱨ ᱜᱟᱹᱦᱤᱨᱟ᱾ ᱱᱩᱜᱼᱩ ᱱᱩᱠᱩ ᱫᱚ? ᱵᱟᱨ ᱵᱳᱛᱚᱞ ᱜᱟᱱ ᱪᱟ ᱫᱚ ᱥᱟᱦᱚᱵᱼᱟ᱾ ᱴᱮᱰᱤ᱾ ᱚᱲᱟᱜ ᱛᱮ ᱵᱳᱨ ᱫᱷᱟᱨᱟ ᱵᱩᱡᱷᱟᱹᱜ ᱠᱟᱱᱟ᱾ ᱪᱤᱠᱟᱹᱛᱮ ᱦᱚᱲ ᱢᱟ ᱦᱟᱸᱜ ᱵᱟᱞᱮ ᱦᱮᱡ ᱧᱟᱢ ᱞᱮᱫ ᱠᱚᱣᱟ, ᱟᱫᱚ ᱯᱷᱟᱸᱠᱟ ᱯᱷᱟᱸᱠᱟ ᱫᱷᱟᱨᱟ ᱛᱮᱦᱮᱧ ᱫᱚ ᱵᱩᱡᱷᱟᱹᱜ ᱠᱟᱱ ᱛᱟᱦᱮᱸ ᱫᱚ᱾ ᱟᱨ ᱦᱚᱞᱟ ᱫᱚ ᱟᱹᱰᱤ ᱡᱳᱨ ᱠᱚ ᱵᱷᱤᱲ ᱞᱮᱱᱟ, ᱟᱫᱚ ᱦᱚᱞᱟ ᱵᱟᱝ ᱥᱮᱴᱮᱨ ᱦᱩᱭ ᱞᱮᱱᱟ ᱥᱮ᱾ ᱮᱱᱠᱷᱟᱱ ᱛᱮᱦᱮᱧ ᱱᱚᱜᱼᱚᱭ ᱛᱮᱞᱟ ᱛᱮᱦᱮᱧ ᱵᱚᱱ ᱫᱟᱬᱟ ᱟᱹᱜᱩ ᱧᱚᱜᱟ, ᱛᱤᱱᱟᱹᱜ ᱠᱚ ᱵᱷᱤᱲ ᱟᱠᱟᱱᱟ᱾ ᱛᱮᱦᱮᱧ ᱫᱚ ᱦᱟᱸᱜ ᱵᱷᱤᱲ ᱫᱚ ᱠᱚᱢ ᱜᱮᱭᱟ ᱠᱚ᱾ देख रहा हूँ, पसंद होगा तो। ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱛᱚᱵᱮ ᱥᱟᱱᱟᱢ ᱠᱚᱧ ᱯᱟᱦᱴᱟ ᱠᱷᱚᱱ ᱜᱚᱰ ᱡᱚᱦᱟᱨ᱾